ᱟᱵᱚ ᱯᱟᱹᱦᱤᱞ ᱫᱚ ᱚᱞᱚᱜ ᱯᱟᱲᱦᱟᱜ ᱟᱵᱚ ᱵᱟᱵᱚᱱ ᱛᱟᱦᱮᱸ ᱠᱟᱱᱟ, ᱥᱮ ᱟᱵᱚᱨᱮᱱ ᱵᱤᱨ ᱵᱟᱱᱴᱟ ᱦᱚᱸ ᱚᱞᱚᱜ ᱯᱟᱲᱦᱟᱜ ᱫᱚ ᱵᱟᱠᱚ ᱛᱟᱦᱮᱸ ᱠᱟᱱᱟ, ᱞᱮᱠᱤᱱ ᱩᱱᱠᱩᱣᱟᱜ ᱨᱮ ᱦᱩᱫᱤᱥ, ᱜᱮᱭᱟᱱ, ᱵᱤᱪᱟᱹᱨ ᱥᱟᱯᱷᱟ ᱥᱟᱹᱯᱷᱤ ᱟᱨ ᱢᱚᱡᱽ ᱦᱩᱫᱤᱥ ᱵᱤᱪᱟᱹᱨ ᱛᱟᱦᱮᱸ ᱠᱟᱱ ᱛᱟᱠᱚᱣᱟ, ᱥᱚᱢᱟᱡᱽᱫᱟᱨᱤ ᱛᱟᱦᱮᱸ ᱠᱟᱱ ᱛᱟᱠᱚᱣᱟ᱾ ᱚᱱᱟ ᱠᱷᱟᱹᱛᱤᱨ ᱛᱮ ᱟᱵᱚ ᱱᱤᱛᱚᱜ ᱥᱟᱱᱛᱟᱞ ᱦᱩᱞ ᱨᱮᱭᱟᱜ ᱱᱤᱛᱚᱜ ᱯᱚᱨᱤᱱᱟᱢ ᱵᱚᱱ ᱧᱟᱢ ᱠᱟᱜᱼᱟ᱾ ᱟᱫᱚ ᱰᱮᱴ ᱢᱟ ᱥᱮ ᱡᱟᱦᱟᱱᱟᱜ ᱚᱱᱠᱟᱱᱟᱜ ᱢᱟ ᱵᱟᱝ ᱫᱤᱥᱟᱹᱜ ᱠᱟᱱ, ᱥᱮ ᱚᱱᱠᱟᱱᱟᱜ ᱠᱤᱛᱟᱹᱵ ᱨᱮᱦᱚᱸ ᱵᱟᱝ ᱚᱞ ᱟᱠᱟᱱ ᱱᱤᱭᱟᱹ ᱢᱟ, ᱞᱮᱠᱤᱱ ᱟᱵᱚᱣᱟᱜ ᱩᱱᱠᱩ ᱥᱮᱫᱟᱭ ᱟᱵᱚᱨᱮᱱ ᱦᱟᱯᱲᱟᱢ ᱠᱚ ᱢᱤᱫᱴᱮᱱ ᱢᱚᱱᱮ ᱥᱟᱯᱷᱟ ᱛᱟᱦᱮᱸ ᱠᱟᱱ ᱛᱟᱠᱚᱣᱟ᱾ ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱨᱮᱱ ᱧᱮᱧᱮᱞᱤᱭᱟᱹ ᱠᱚ, ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱯᱷᱮᱥᱵᱩᱠ ᱯᱮᱡᱽ ᱱᱤᱛ ᱦᱟᱹᱵᱤᱡ ᱛᱮ ᱡᱟᱦᱟᱸᱭ ᱵᱟᱝᱵᱚᱱ ᱞᱟᱭᱤᱠ ᱠᱟᱫᱟ ᱥᱮ ᱵᱟᱵᱚᱱ ᱯᱷᱚᱞᱳ ᱠᱟᱫᱟ, 1855 ᱥᱟᱞ ᱨᱮᱱᱟᱜ ᱡᱟᱦᱟᱸ ᱱᱟᱜᱟᱢ, ᱱᱚᱣᱟ ᱤᱫᱤ ᱠᱟᱛᱮ ᱠᱷᱚᱸᱫᱽᱨᱚᱸᱫᱽ ᱢᱟ ᱪᱟᱞᱟᱜ ᱠᱟᱱ ᱜᱮᱭᱟ᱾ ᱥᱟᱶ ᱥᱚᱸᱜᱮ ᱛᱮ ᱥᱚᱢᱟᱡᱽ ᱨᱮ ᱡᱟᱦᱟᱸ ᱟᱫᱚᱜ ᱠᱟᱱ ᱛᱟᱵᱚᱱᱟ, ᱱᱚᱣᱟ ᱠᱚᱦᱚᱸ ᱥᱟᱵ ᱨᱟᱠᱟᱵ ᱨᱮᱭᱟᱜ ᱠᱩᱨᱩᱢᱩᱴᱩ ᱦᱩᱭᱩᱜ ᱠᱟᱱᱟ᱾ ᱱᱚᱣᱟ ᱠᱚ ᱥᱟᱱᱟᱢᱟᱜ ᱧᱟᱢ ᱞᱟᱹᱜᱤᱫ ᱛᱮ ᱞᱟᱭᱤᱠ ᱟᱨ ᱯᱷᱚᱞᱳᱭ ᱛᱟᱵᱚᱱ ᱯᱮ᱾ ᱮᱸᱰᱮᱠᱷᱟᱱ ᱛᱮᱦᱮᱧ ᱟᱵᱚ ᱵᱚᱱ ᱦᱮᱡ ᱟᱠᱟᱱᱟ ᱥᱟᱦᱮᱵᱽᱜᱚᱸᱡᱽ ᱡᱮᱞᱟ ᱨᱮᱱᱟᱜ ᱱᱟᱜᱟᱢᱤᱭᱟᱹ ᱡᱟᱭᱜᱟ, ᱢᱮᱱᱫᱚ ᱵᱷᱚᱜᱽᱱᱟᱰᱤ᱾ ᱟᱨ ᱱᱚᱣᱟ ᱵᱷᱚᱜᱽᱱᱟᱰᱤ ᱨᱮ ᱛᱮᱦᱮᱧ ᱟᱵᱚ ᱵᱚᱱ ᱧᱟᱢ ᱟᱠᱟᱫᱮᱭᱟ ᱥᱤᱫᱟᱹ ᱠᱟᱹᱱᱦᱩ ᱵᱚᱝᱥᱟᱡᱽ ᱢᱚᱱᱰᱚᱞ ᱢᱩᱨᱢᱩ᱾ ᱢᱚᱱᱰᱚᱞ ᱢᱩᱨᱢᱩ ᱥᱚᱸᱜᱮ ᱛᱮ ᱛᱮᱦᱮᱧ ᱟᱵᱚ ᱵᱚᱱ ᱜᱟᱞᱢᱟᱨᱟᱣᱟ ᱡᱮ ᱦᱩᱞ ᱢᱟᱲᱟᱝ ᱚᱠᱟ ᱞᱮᱠᱟ ᱦᱩᱭ ᱞᱮᱱᱟ, ᱪᱮᱫ ᱪᱮᱫ ᱠᱟᱹᱢᱤ ᱦᱚᱨᱟ ᱪᱟᱞᱟᱣ ᱤᱫᱤᱜ ᱠᱟᱱ ᱛᱟᱦᱮᱸ ᱠᱟᱱᱟ, ᱥᱮ ᱦᱩᱞ ᱚᱠᱛᱮ ᱨᱮ ᱚᱠᱟ ᱠᱚᱨᱮ ᱫᱟᱬᱟ ᱛᱤᱭᱟᱹᱜ ᱞᱮᱱᱟ, ᱥᱮ ᱪᱮᱫ ᱪᱮᱫ ᱜᱷᱚᱴᱱᱟ ᱠᱚ ᱜᱷᱚᱴᱟᱣ ᱞᱮᱱᱟ, ᱱᱚᱣᱟ ᱠᱚ ᱤᱫᱤ ᱠᱟᱛᱮᱫ ᱟᱵᱚ ᱵᱚᱱ ᱜᱟᱞᱢᱟᱨᱟᱣᱟ᱾ ᱦᱩᱭ ᱫᱟᱲᱮᱭᱟᱜᱼᱟ ᱡᱟᱦᱟᱸ ᱠᱚ ᱚᱞ ᱵᱤᱞ, ᱚᱱᱟ ᱠᱚ ᱥᱚᱸᱜᱮ ᱵᱟᱝ ᱡᱩᱨᱤᱜᱼᱟ᱾ ᱪᱮᱫᱟᱜ ᱥᱮ ᱱᱤᱛ ᱦᱟᱹᱵᱤᱡ ᱛᱮ ᱟᱵᱚᱣᱟᱜ ᱥᱟᱱᱛᱟᱞ ᱦᱩᱞ ᱨᱮᱱᱟᱜ ᱱᱟᱜᱟᱢ ᱟᱹᱰᱤ ᱟᱭᱢᱟ ᱜᱮ ᱚᱞ ᱵᱟᱹᱱᱩᱜᱼᱟ᱾ ᱟᱨ ᱴᱷᱤᱠ ᱚᱱᱠᱟ ᱞᱮᱠᱟᱜᱮ ᱡᱟᱦᱟᱸ ᱞᱮᱠᱟ ᱟᱸᱡᱚᱢ ᱟᱹᱜᱩ ᱟᱠᱟᱫ, ᱞᱟᱹᱭ ᱟᱹᱜᱩ ᱠᱟᱛᱷᱟ ᱞᱮᱠᱟᱛᱮ ᱡᱟᱦᱟᱸ ᱞᱮᱠᱟᱭ ᱵᱟᱰᱟᱭ ᱟᱠᱟᱫ, ᱚᱱᱟᱜᱮ ᱛᱮᱦᱮᱧ ᱟᱵᱚᱧ ᱞᱟᱹᱭ ᱥᱚᱫᱚᱨ ᱟᱵᱚᱱᱟ᱾ ᱦᱮᱸ, ᱡᱚᱦᱟᱨ ᱜᱮ᱾ ᱡᱚᱦᱟᱨ ᱜᱮ᱾ ᱱᱚᱜᱼᱚᱭ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱟᱨ ᱥᱮ ᱱᱚᱣᱟ ᱨᱮᱱ ᱟᱨᱦᱚᱸ ᱥᱟᱯᱟᱵ ᱛᱤ ᱠᱚᱠᱚ ᱛᱟᱦᱮᱸ ᱠᱟᱱ, ᱱᱚᱣᱟ ᱦᱩᱞ ᱢᱟᱲᱟᱝ ᱨᱮ ᱦᱩᱞ ᱞᱟᱹᱜᱤᱫ ᱛᱮ ᱚᱠᱟ ᱞᱮᱠᱟ ᱠᱚ ᱥᱟᱯᱲᱟᱣ ᱠᱟᱱ ᱛᱟᱦᱮᱸ ᱠᱟᱱᱟ? ᱢᱟᱲᱟᱝ ᱨᱮᱫᱚ ᱡᱚᱛᱚ ᱠᱚ ᱤᱧ ᱥᱮᱫ ᱠᱷᱚᱱ ᱦᱩᱞ ᱡᱚᱦᱟᱨ᱾ ᱟᱨ ᱥᱟᱱᱛᱷᱟᱞ ᱦᱩᱞ ᱨᱮ ᱛᱤᱱᱟᱹᱜ ᱠᱚ ᱥᱟᱹᱦᱤᱫ ᱠᱟᱱ ᱛᱟᱵᱚᱱᱟ ᱟᱵᱚᱨᱮᱱ ᱵᱤᱨ ᱵᱟᱱᱴᱟ ᱠᱚ, ᱤᱧ ᱥᱮᱫ ᱠᱷᱚᱱ ᱢᱚᱱᱮ ᱚᱱᱛᱚᱨ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱮᱢᱟ ᱠᱚ ᱠᱟᱱᱟ᱾ ᱥᱟᱹᱨᱤᱜᱮ ᱡᱚᱛᱚ ᱦᱚᱲ ᱢᱟ ᱵᱟᱲᱟᱭ ᱜᱮᱭᱟᱵᱚᱱ, ᱥᱟᱱᱛᱟᱞ ᱦᱩᱞ ᱵᱤᱫᱽᱨᱳᱦ ᱫᱚ 30 ᱡᱩᱱ 1855 ᱠᱷᱚᱱ ᱮᱦᱚᱵ ᱞᱮᱱᱟ᱾ ᱞᱮᱠᱤᱱ 30 ᱡᱩᱱ 1855 ᱨᱮᱫᱚ ᱱᱚᱰᱮ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱠᱮ ᱥᱟᱶ ᱥᱟᱶᱛᱮ ᱟᱭᱢᱟᱱ ᱵᱤᱨ ᱠᱚ ᱟᱹᱭᱩᱨ ᱛᱮ ᱱᱚᱰᱮ ᱥᱤᱫᱟᱹ ᱠᱟᱹᱱᱦᱩᱣᱟᱜ ᱟᱹᱭᱩᱨ ᱛᱮ ᱱᱚᱰᱮ ᱵᱷᱚᱜᱽᱱᱟᱰᱤ ᱨᱮᱠᱚ ᱡᱟᱨᱣᱟ ᱞᱮᱱᱟ 30 ᱡᱩᱱ 1855 ᱨᱮ᱾ ᱚᱱᱟ ᱯᱟᱹᱦᱤᱞ ᱠᱷᱚᱱ ᱜᱮ ᱟᱵᱚ ᱥᱟᱱᱛᱟᱲ ᱦᱩᱞ ᱫᱚ ᱮᱦᱚᱵ ᱞᱮᱱᱟ᱾ ᱵᱚᱞᱮ ᱟᱵᱚ ᱥᱟᱞᱟᱜ ᱡᱟᱦᱟᱸ ᱥᱳᱥᱚᱱ, ᱚᱛᱛᱟᱪᱟᱨ, ᱩᱛᱯᱤᱲᱚᱱ, ᱢᱚᱛᱞᱚᱵ ᱟᱵᱚ ᱡᱟᱢᱤᱱᱫᱟᱨ ᱯᱨᱚᱛᱷᱟ ᱠᱮ ᱠᱷᱤᱞᱟᱯ ᱠᱚ ᱯᱟᱹᱦᱤᱞ ᱫᱚ ᱟᱵᱚᱨᱮᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱩᱨᱢᱩ ᱟᱜ ᱟᱹᱭᱩᱨ ᱛᱮ ᱢᱤᱫᱴᱮᱱ ᱞᱟᱹᱲᱦᱟᱹᱭ ᱠᱚ ᱮᱦᱚᱵ ᱞᱮᱱᱟ᱾ ᱟᱨ ᱯᱟᱹᱦᱤᱞ ᱫᱚ ᱢᱤᱫᱴᱮᱱ ᱡᱟᱦᱟᱸ ᱟᱞᱮ ᱜᱷᱟᱨᱚᱸᱡᱽ ᱨᱮᱱ ᱚᱱᱠᱟᱱ ᱞᱟᱹᱴᱩ ᱜᱚᱜᱚ ᱛᱟᱦᱮᱸ ᱠᱟᱱᱟ ᱠᱚ, ᱫᱟᱫᱤ ᱠᱚ ᱛᱟᱦᱮᱸ ᱠᱟᱱᱟ ᱠᱚ ᱥᱮ ᱢᱮᱱᱟᱜ ᱠᱚᱣᱟ, ᱩᱱᱠᱩ ᱠᱚ ᱞᱟᱹᱭ ᱵᱟᱲᱟ ᱞᱮᱭᱟ ᱟᱞᱮ ᱢᱟ᱾ ᱥᱮ ᱚᱱᱟ ᱥᱟᱶ ᱥᱟᱶᱛᱮ ᱡᱟᱦᱟᱸ ᱱᱤᱛᱚᱜ ᱢᱟ ᱡᱟᱦᱟᱸ 1950 ᱨᱮ ᱱᱚᱣᱟ ᱥᱚᱝᱵᱤᱫᱷᱟᱱ ᱞᱟᱹᱜᱩ ᱟᱠᱟᱱ, ᱟᱭᱢᱟ ᱞᱮᱠᱟᱱᱟᱜ ᱵᱷᱟᱨᱚᱛᱤᱭᱚ ᱥᱚᱝᱵᱤᱫᱷᱟᱱ ᱨᱮ ᱚᱞ ᱟᱠᱟᱱᱟ, ᱟᱵᱚᱨᱮᱱ ᱥᱤᱫᱩ ᱠᱟᱹᱱᱦᱩᱣᱟᱜ ᱦᱩᱞ ᱵᱟᱵᱚᱫ ᱛᱮ ᱤᱛᱤᱦᱟᱥ ᱨᱮ ᱢᱮᱱᱟᱜᱼᱟ᱾ ᱚᱱᱟ ᱟᱫᱷᱟᱨ ᱛᱮᱦᱚᱸ ᱟᱞᱮ ᱱᱤᱛᱚᱜ ᱜᱤᱫᱽᱨᱟᱹ ᱛᱚᱞᱮ ᱵᱟᱲᱟᱭᱟ ᱥᱮ ᱩᱱᱠᱩ ᱨᱮᱱ ᱟᱵᱚᱨᱮᱱ ᱡᱟᱦᱟᱸ ᱵᱩᱡᱩᱨᱜᱽ ᱥᱮ ᱚᱱᱠᱟᱱ ᱮᱡᱮᱰ ᱥᱮ ᱟᱹᱰᱤ ᱮᱡᱽ ᱫᱟᱨ ᱦᱚᱲ ᱠᱚ ᱞᱟᱹᱭ ᱟᱠᱟᱫ ᱞᱮᱭᱟ ᱠᱤ ᱟᱵᱚ ᱥᱮᱫᱟᱭ ᱫᱚ ᱟᱵᱚ ᱥᱟᱞᱟᱜ ᱟᱹᱰᱤ ᱥᱳᱥᱚᱱ ᱚᱛᱛᱟᱪᱟᱨ ᱦᱩᱭᱩᱜ ᱠᱟᱱ ᱛᱟᱦᱮᱱᱟ, ᱡᱟᱦᱟᱸ ᱟᱵᱚᱣᱟᱜ ᱡᱟᱭᱜᱟ ᱡᱚᱢᱤ ᱠᱚ ᱨᱮᱡ ᱮᱫ ᱵᱚᱱ ᱛᱟᱦᱮᱱᱟ, ᱟᱵᱚᱣᱟᱜ ᱡᱟᱦᱟᱸ ᱵᱚᱱ ᱪᱟᱥᱚᱜ ᱠᱟᱱ ᱛᱟᱦᱮᱱ ᱚᱱᱟ ᱠᱚ ᱤᱝᱨᱮᱡᱽ ᱥᱮ ᱡᱟᱢᱤᱱᱫᱟᱨ ᱯᱨᱚᱛᱷᱟ ᱥᱟᱞᱟᱜ ᱡᱚᱵᱚᱨᱡᱚᱥᱛᱤ ᱠᱚ ᱚᱱᱟ ᱠᱚ ᱣᱟᱥᱩᱞᱮᱫ ᱵᱚᱱ ᱛᱟᱦᱮᱱᱟ, ᱴᱮᱠᱥ ᱠᱚ ᱠᱚᱭᱮᱫ ᱵᱚᱱ ᱛᱟᱦᱮᱱᱟ, ᱵᱮᱵᱟᱡᱟᱨᱤᱭᱟ᱾ ᱚᱱᱟ ᱠᱚ ᱟᱵᱚ ᱥᱟᱞᱟᱜ ᱜᱟᱞᱟᱛ ᱦᱩᱭᱮᱱ ᱠᱟᱨᱚᱱ ᱛᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱚᱱᱟ ᱟᱨ ᱥᱟᱶᱛᱮ ᱟᱭᱢᱟ ᱞᱮᱠᱟᱱ ᱵᱤᱨ ᱠᱚ ᱛᱤᱸᱜᱩ ᱫᱟᱨᱟᱢᱱᱟ ᱟᱨ ᱚᱱᱟ ᱯᱨᱚᱛᱷᱟ ᱠᱮ ᱠᱷᱤᱞᱟᱯ ᱜᱮ ᱯᱟᱹᱦᱤᱞ ᱫᱚ ᱱᱚᱣᱟ ᱦᱩᱞ, ᱥᱟᱱᱛᱟᱞ ᱦᱩᱞ ᱫᱚ ᱮᱦᱚᱵ ᱞᱮᱱᱟ᱾ ᱱᱚᱣᱟ ᱯᱟᱹᱦᱤᱞ ᱢᱟ ᱱᱚᱣᱟ ᱡᱟᱦᱟᱸᱢ ᱞᱟᱹᱭ ᱠᱮᱫᱟ, ᱱᱚᱣᱟ ᱫᱷᱟᱨᱟᱛᱮ ᱵᱤᱥᱮᱥ ᱠᱟᱭᱛᱮ ᱢᱟᱦᱟᱡᱚᱱ ᱠᱚ ᱵᱤᱨᱩᱫᱽ ᱨᱮ ᱱᱚᱣᱟ ᱢᱟ ᱦᱩᱭ ᱞᱮᱱᱟ, ᱢᱮᱱᱠᱷᱟᱱ ᱱᱚᱣᱟ ᱢᱩᱞ ᱮᱛᱚᱦᱚᱵ, ᱦᱩᱞ ᱨᱮᱭᱟᱜ ᱮᱛᱚᱦᱚᱵ ᱫᱚ ᱚᱠᱟ ᱦᱤᱞᱳᱜ ᱛᱟᱦᱮᱸ ᱠᱟᱱᱟ? ᱦᱩᱞ ᱚᱠᱛᱮ ᱥᱮ ᱮᱛᱚᱦᱚᱵ ᱫᱚ ᱚᱱᱠᱟᱱᱟᱜ ᱡᱟᱦᱟᱸ ᱱᱤᱛᱚᱜ ᱵᱚᱱ ᱧᱮᱞᱮᱫ ᱠᱟᱱ ᱠᱤᱛᱟᱹᱵ ᱠᱚ, ᱚᱱᱠᱟᱱᱟᱜ ᱫᱚ ᱵᱟᱝ ᱡᱤᱠᱨ ᱠᱟᱱᱟ ᱥᱮ ᱵᱟᱝ ᱚᱞ ᱟᱠᱟᱱᱟ᱾ ᱵᱟᱲᱟᱭ ᱛᱮᱜᱮ ᱠᱤ ᱟᱵᱚᱣᱟᱜ ᱡᱟᱢᱤᱱ, ᱡᱟᱦᱟᱸᱧ ᱨᱚᱲ ᱠᱮᱫ ᱞᱟᱦᱟ ᱨᱮ, ᱡᱟᱢᱤᱱ ᱯᱨᱚᱛᱷᱟ ᱥᱮ ᱢᱟᱦᱟᱡᱚᱱ ᱯᱨᱚᱛᱷᱟ ᱥᱟᱞᱟᱜ ᱟᱵᱚᱣᱟᱜ ᱡᱟᱦᱟᱸ ᱠᱚ ᱠᱚᱪᱞᱚᱱ ᱵᱚᱱ ᱛᱟᱦᱮᱱ, ᱚᱱᱟ ᱠᱚ ᱫᱷᱤᱨᱮ ᱫᱷᱤᱨᱮ ᱠᱚ ᱟᱵᱚᱨᱮᱱ ᱜᱚᱜᱚ ᱛᱟᱠᱚ, ᱟᱵᱚᱨᱮᱱ ᱢᱟ ᱵᱟᱹᱦᱤᱱ ᱥᱟᱞᱟᱜ, ᱟᱵᱚᱨᱮᱱ ᱚᱱᱠᱟᱱ ᱥᱟᱞᱟᱜ ᱜᱟᱞᱟᱛ ᱠᱚ ᱚᱛᱛᱟᱪᱟᱨᱮᱫ ᱠᱟᱱ ᱥᱮ ᱜᱟᱞᱟᱛ ᱠᱚ ᱵᱮᱵᱚᱦᱟᱨᱮᱫ ᱠᱚ ᱠᱟᱨᱚᱱ ᱛᱮᱜᱮ ᱢᱤᱫᱴᱮᱱ ᱦᱩᱞ ᱨᱮᱭᱟᱜ ᱥᱩᱨᱩ ᱫᱚ ᱦᱩᱭ ᱞᱮᱱᱟ᱾ ᱡᱟᱦᱟᱱᱟᱜ ᱰᱮᱴ ᱫᱚ ᱥᱮ ᱚᱱᱠᱟᱱᱟᱜ ᱛᱟᱹᱨᱤᱠᱷ ᱫᱚ ᱵᱟᱹᱱᱩᱜᱼᱟ, ᱯᱷᱟᱞᱱᱟ ᱰᱮᱴ ᱠᱷᱚᱡ ᱥᱮ ᱯᱷᱟᱞᱱᱟ ᱫᱤᱱ ᱠᱷᱚᱡ ᱟᱵᱚᱣᱟᱜ ᱥᱟᱱᱛᱟᱞ ᱦᱩᱞ ᱫᱚ ᱮᱦᱚᱵ ᱞᱮᱱᱟ᱾ ᱱᱚᱣᱟ ᱫᱚ ᱟᱹᱰᱤ ᱡᱚᱛᱷᱟᱛ ᱠᱟᱛᱷᱟ ᱠᱟᱱᱟ᱾ ᱟᱨ ᱴᱷᱤᱠ ᱚᱱᱠᱟ ᱞᱮᱠᱟᱜᱮ ᱡᱟᱦᱟᱸ ᱫᱚ ᱛᱤᱱᱨᱮ ᱱᱚᱣᱟ ᱠᱚ ᱞᱟᱦᱟ ᱠᱷᱚᱱ ᱥᱟᱯᱲᱟᱣ ᱢᱟ ᱪᱟᱞᱟᱜ ᱠᱟᱱ ᱛᱟᱦᱮᱸ ᱠᱟᱱᱟ, ᱢᱮᱱᱠᱷᱟᱱ ᱛᱤᱱᱨᱮ ᱱᱚᱣᱟ ᱦᱩᱞ ᱟᱨᱦᱚᱸ ᱞᱟᱹᱴᱩ ᱠᱟᱨᱛᱮ ᱥᱮ ᱞᱟᱦᱟ ᱥᱮᱫ ᱤᱫᱤᱭ ᱞᱟᱹᱜᱤᱫ ᱛᱮ ᱱᱚᱣᱟ ᱡᱟᱦᱟᱸ ᱫᱩᱯᱲᱩᱵ ᱠᱤᱱ ᱦᱚᱦᱚ ᱞᱮᱫ ᱯᱟᱸᱪ ᱠᱟᱹᱴᱷᱤᱭᱟᱹ ᱵᱟᱲᱮ ᱵᱩᱴᱟᱹ ᱨᱮ, ᱱᱚᱣᱟ ᱫᱚ ᱴᱷᱤᱠ ᱚᱠᱟ ᱚᱠᱛᱮ ᱛᱟᱦᱮᱸ ᱠᱟᱱᱟ ᱥᱮ ᱱᱚᱝᱠᱟᱱ ᱡᱟᱦᱟᱱᱟᱜ ᱵᱟᱰᱟᱭ ᱢᱮᱱᱟᱜᱼᱟ? ᱡᱟᱦᱟᱸ ᱡᱚᱛᱚ ᱦᱚᱲ ᱵᱚᱱ ᱵᱟᱲᱟᱭ ᱜᱮᱭᱟ, ᱥᱤᱫᱩ ᱠᱟᱹᱱᱩᱣᱟᱜ ᱟᱹᱭᱩᱨ ᱛᱮ, ᱪᱟᱸᱫᱽ ᱵᱷᱟᱭᱨᱳ ᱯᱷᱩᱞᱳ ᱡᱷᱟᱱᱳᱣᱟᱜ ᱟᱹᱭᱩᱨ ᱛᱮ ᱡᱟᱦᱟᱸ ᱟᱵᱚ ᱥᱟᱞᱟᱜ ᱥᱳᱥᱚᱱ ᱦᱩᱭᱩᱜ ᱠᱟᱱ ᱛᱟᱦᱮᱸᱱ, ᱡᱟᱜᱮ ᱱᱤᱛᱚᱜ ᱡᱟᱦᱟᱸ ᱥᱟᱞᱟᱜ ᱟᱵᱚ ᱱᱤᱛ ᱦᱚᱸ ᱵᱚᱨᱛᱚᱢᱟᱱ ᱨᱮ ᱡᱟᱦᱟᱸ ᱟᱵᱚ ᱥᱟᱞᱟᱜ ᱚᱱᱠᱟᱱᱟᱜ ᱮᱴᱠᱮᱴᱚᱬᱮ ᱦᱩᱭ ᱞᱮᱱᱠᱷᱟᱱ, ᱟᱹᱛᱩ ᱨᱮ ᱥᱮ ᱡᱟᱦᱟᱱᱟᱜ ᱨᱮᱜᱮ ᱢᱤᱫᱴᱮᱱ ᱟᱹᱛᱩ ᱴᱚᱞᱟ ᱨᱮ ᱡᱟᱦᱟᱸ ᱢᱟᱹᱡᱷᱤ ᱦᱟᱲᱟᱢ ᱵᱚ ᱢᱮᱛᱟᱣ ᱠᱟᱱ, ᱢᱟᱹᱡᱷᱤ ᱵᱟᱵᱟ ᱵᱚ ᱢᱮᱛᱟᱣ ᱠᱟᱱ, ᱡᱟᱦᱟᱸ ᱟᱹᱛᱩ ᱴᱚᱞᱟ ᱨᱮ ᱚᱱᱠᱟᱱᱟᱜ ᱡᱟᱦᱟᱸᱭ ᱥᱟᱞᱟᱜ ᱜᱮ ᱮᱴᱠᱮᱴᱚᱬᱮ ᱦᱩᱭ ᱞᱮᱱᱠᱷᱟᱱ ᱢᱤᱫᱴᱮᱱ ᱢᱟᱹᱡᱷᱤ ᱵᱟᱵᱟᱣᱟᱜ ᱟᱹᱭᱩᱨ ᱛᱮ ᱚᱸᱰᱮ ᱢᱤᱫᱴᱮᱱ ᱫᱩᱯᱩᱲ ᱦᱩᱭᱩᱜ ᱠᱟᱱᱟ᱾ ᱠᱤ ᱪᱤᱠᱟ ᱞᱟᱹᱜᱤᱫ ᱱᱩᱭ ᱥᱟᱞᱟᱜ ᱱᱚᱝᱠᱟᱱᱟᱜ ᱦᱩᱭᱱᱟ ᱥᱮ ᱱᱚᱝᱠᱟᱱᱟᱜ ᱪᱤᱠᱟᱹᱛᱮ ᱫᱩᱠ ᱛᱟᱠᱞᱤᱯ ᱦᱩᱭᱩᱜ ᱠᱟᱱᱟ᱾ ᱚᱱᱟ ᱞᱮᱠᱟᱜᱮ 30 ᱡᱩᱱ 1855 ᱨᱮᱫᱚ ᱥᱤᱫᱩ ᱠᱟᱹᱱᱩᱣᱟᱜ ᱟᱹᱭᱩᱨ ᱛᱮ ᱵᱷᱚᱜᱽᱱᱟᱰᱤ ᱨᱮᱠᱚ ᱡᱟᱨᱣᱟ ᱞᱮᱱᱟ᱾ ᱩᱱ ᱨᱮᱜᱮ ᱚᱸᱰᱮ ᱠᱚ ᱛᱟᱹᱭ ᱠᱮᱫᱟ ᱠᱤ ᱟᱵᱚ ᱥᱟᱞᱟᱜ ᱤᱝᱨᱮᱡᱽ ᱥᱚᱨᱠᱟᱨ ᱦᱚᱸ ᱭᱟ ᱟᱵᱚ ᱡᱚᱢᱤᱱᱫᱟᱨ ᱢᱟᱦᱟᱡᱚᱱᱚ ᱯᱨᱚᱛᱷᱟ ᱥᱟᱞᱟᱜ ᱱᱚᱝᱠᱟᱱᱟᱜ, ᱟᱵᱚ ᱥᱟᱞᱟᱜ ᱱᱚᱝᱠᱟᱱᱟᱜ ᱥᱳᱥᱚᱱ ᱦᱩᱭᱩᱜ ᱠᱟᱱ, ᱠᱚᱪᱞᱚᱱ ᱦᱩᱭᱩᱜ ᱠᱟᱱ, ᱱᱚᱝᱠᱟ ᱫᱚ ᱪᱤᱠᱟ ᱞᱟᱹᱜᱤᱫ, ᱟᱠᱷᱤᱨ ᱠᱭᱚᱸ, ᱛᱤᱱᱟᱹᱜ ᱫᱤᱱ? ᱛᱚ ᱚᱱᱟ ᱤᱭᱟᱹᱛᱮ 30 ᱡᱩᱱ 1855 ᱠᱚ ᱡᱟᱨᱣᱟ ᱞᱮᱱᱟ᱾ ᱟᱨ ᱚᱸᱰᱮ ᱜᱮ ᱫᱤᱥᱚᱢ ᱦᱚᱲ 30,000 ᱦᱚᱲ ᱠᱚ ᱡᱟᱨᱣᱟ ᱞᱮᱱ᱾ ᱟᱨ ᱚᱸᱰᱮ ᱜᱮ ᱡᱚᱛᱚ ᱦᱚᱲᱟᱜ ᱥᱟᱨ ᱥᱚᱢᱤᱛᱤ ᱛᱮ ᱢᱤᱫᱴᱮᱱ ᱟᱵᱚᱨᱮᱱ ᱵᱤᱨ ᱵᱟᱱᱴᱟ ᱥᱤᱫᱚ ᱫᱚ ᱨᱟᱡᱟ ᱠᱚ ᱜᱷᱳᱥᱤᱛ ᱠᱮᱫᱮᱭᱟ᱾ ᱟᱨ ᱚᱱᱟ ᱥᱟᱶᱛᱮ ᱠᱟᱹᱱᱦᱩ ᱫᱚ ᱢᱚᱱᱛᱨᱤ, ᱟᱨ ᱚᱱᱠᱟ ᱞᱮᱠᱟᱱ ᱪᱟᱸᱫᱽ ᱵᱷᱟᱭᱨᱳ ᱦᱚᱸ ᱢᱚᱱᱛᱨᱤ, ᱥᱮᱱᱟᱯᱟᱛᱤ, ᱯᱨᱚᱥᱟᱥᱚᱱᱤᱠ ᱚᱱᱠᱟ ᱠᱚ ᱜᱷᱳᱥᱤᱛ ᱠᱮᱫ ᱠᱚᱣᱟ, ᱚᱱᱠᱟ ᱠᱚ ᱪᱩᱱᱟᱹᱣ ᱠᱮᱫ ᱠᱚᱣᱟ᱾ ᱩᱱ ᱦᱤᱞᱳᱜ ᱜᱮ ᱱᱚᱣᱟ ᱦᱩᱞ ᱫᱚ ᱥᱩᱨᱩᱭᱮᱱᱟ᱾ ᱟᱨ ᱡᱟᱦᱟᱸ ᱵᱟᱲᱤ ᱵᱩᱴᱟᱹ ᱵᱚ ᱢᱮᱱᱮᱫ ᱠᱟᱱ, ᱡᱟᱦᱟᱸ ᱯᱟᱸᱪ ᱠᱟᱴᱷᱤᱭᱟ ᱨᱮ, ᱚᱸᱰᱮ ᱫᱚ 7 ᱡᱩᱞᱟᱭ 1855 ᱨᱮᱫᱚ ᱢᱤᱫᱴᱮᱱ ᱢᱚᱦᱮᱥᱞᱟᱞ ᱫᱚᱛᱛᱟ, ᱟᱵᱚᱨᱮᱱ ᱵᱤᱨ ᱵᱟᱱᱴᱟ ᱜᱚᱨᱵᱷᱩ ᱢᱟᱹᱡᱷᱤ ᱫᱣᱟᱨᱟ ᱩᱱᱤ ᱦᱮᱞᱮᱡ ᱜᱚᱡ ᱠᱮᱫᱮᱭᱟᱭ᱾ ᱩᱱ ᱦᱤᱞᱳᱜ ᱠᱷᱚᱡ ᱜᱮ ᱟᱵᱚᱣᱟᱜ ᱥᱟᱱᱛᱟᱞ ᱦᱩᱞ ᱫᱚ ᱢᱤᱫᱴᱮᱱ ᱟᱵᱚ ᱥᱟᱱᱛᱟᱞ ᱦᱚᱯᱚᱱᱟᱜ ᱦᱚᱲᱢᱚ ᱨᱮᱫᱚ ᱥᱮᱸᱜᱮᱞ ᱡᱩᱞ ᱮᱱᱟ, ᱦᱚᱲᱢᱚᱣᱟᱜ ᱡᱟᱦᱟᱸ ᱢᱟᱭᱟᱝ ᱫᱚ ᱞᱚᱞᱚᱭᱮᱱ ᱛᱟᱵᱚᱱᱟ, ᱩᱱ ᱠᱷᱚᱡ ᱜᱮ ᱟᱵᱚᱣᱟᱜ ᱥᱟᱱᱛᱟᱞ ᱦᱩᱞ ᱫᱚ ᱮᱦᱚᱵ ᱮᱱ ᱛᱟᱵᱚᱱᱟ᱾ ᱭᱟᱱᱤ ᱠᱤ ᱛᱤᱱᱨᱮ ᱢᱚᱦᱮᱥᱞᱟᱞ ᱫᱟᱨᱚᱜᱟ ᱚᱸᱰᱮ ᱠᱚ ᱦᱮᱞᱮᱡ ᱜᱚᱡ ᱠᱮᱫᱮᱭᱟ, ᱢᱚᱛᱞᱚᱵ ᱩᱱ ᱦᱤᱞᱳᱜ ᱠᱷᱚᱱ ᱜᱮ ᱦᱩᱞ ᱨᱮᱭᱟᱜ ᱡᱟᱦᱟᱸ ᱤᱫᱨᱤ ᱥᱮᱸᱜᱮᱞ ᱡᱩᱞᱩᱜ ᱠᱟᱱ ᱛᱟᱦᱮᱱ ᱠᱟᱱ ᱵᱷᱤᱛᱨᱤ ᱨᱮ ᱢᱩᱸᱰᱩᱜ ᱢᱩᱸᱰᱩᱜ, ᱩᱱ ᱦᱤᱞᱳᱜ ᱜᱮ ᱚᱱᱟ ᱫᱚ ᱥᱚᱫᱚᱨ ᱟᱠᱟᱱᱟ᱾ ᱦᱳᱭ, ᱡᱟᱦᱟᱸ ᱟᱵᱚ ᱥᱟᱞᱟᱜ ᱟᱹᱰᱤ ᱠᱷᱟᱨᱟᱯ ᱜᱮ ᱵᱩᱡᱷᱟᱹᱜᱼᱟ, ᱠᱚᱪᱞᱚᱱ ᱵᱚᱱᱟ ᱠᱚ᱾ ᱟᱨ ᱚᱱᱟ ᱠᱷᱟᱹᱛᱤᱨ ᱛᱮᱜᱮ ᱚᱸᱰᱮ ᱫᱚ ᱜᱚᱨᱵᱷᱩ ᱢᱟᱹᱡᱷᱤ ᱫᱚ ᱢᱚᱦᱮᱥᱞᱟᱞ ᱫᱟᱛᱛᱟ ᱫᱚ ᱦᱮᱞᱮᱡ ᱜᱚᱡ ᱠᱮᱫᱮᱭᱟ᱾ ᱩᱱ ᱠᱷᱚᱡ ᱜᱮ ᱟᱵᱚ ᱥᱟᱱᱛᱟᱞ ᱦᱚᱯᱚᱱᱟᱜ ᱥᱮ ᱟᱵᱚ ᱟᱹᱫᱤᱵᱟᱹᱥᱤ ᱢᱩᱞᱵᱟᱹᱥᱤᱭᱟᱜ ᱦᱚᱲᱢᱚᱣᱟᱜ ᱛᱤᱱᱟᱹᱜ ᱢᱟᱭᱟᱝ ᱠᱟᱱ ᱛᱟᱭᱟ, ᱞᱚᱞᱚᱭᱮᱱ ᱛᱟᱵᱚᱱᱟ᱾ ᱩᱱ ᱠᱷᱚᱡ ᱜᱮ ᱟᱫᱚ ᱦᱩᱞ ᱥᱮᱸᱜᱮᱞ ᱫᱚ ᱮᱦᱚᱵ ᱮᱱᱟ᱾ ᱩᱱ ᱠᱷᱚᱡ ᱜᱮ 7 ᱡᱩᱞᱟᱭ 1855 ᱠᱷᱚᱡ ᱜᱮ ᱟᱨ ᱥᱟᱱᱛᱟᱞ ᱦᱩᱞ ᱫᱚ ᱢᱤᱫᱴᱮᱱ ᱥᱮᱸᱜᱮᱞ ᱞᱮᱠᱟ ᱞᱟᱜᱟᱣᱮᱱ ᱛᱟᱵᱚᱱᱟ᱾ ᱚᱸᱰᱮ ᱠᱷᱚᱱ ᱚᱱᱟ ᱛᱤᱱᱨᱮ ᱢᱚᱦᱮᱥᱞᱟᱞ ᱫᱟᱨᱚᱜᱟ ᱠᱚ ᱦᱮᱞᱮᱡ ᱜᱚᱡ ᱠᱮᱫᱮᱭᱟ, ᱤᱱᱟᱹ ᱵᱟᱫ ᱟᱵᱚᱨᱮᱱ ᱦᱩᱞᱜᱟᱹᱨᱤᱭᱟᱹ ᱠᱚ ᱚᱠᱟ ᱡᱟᱭᱜᱟ ᱠᱚ ᱪᱟᱞᱟᱣ ᱞᱮᱱᱟ? ᱩᱱ ᱡᱚᱠᱷᱚᱡ ᱢᱟ ᱮᱱᱛᱮ ᱟᱭᱢᱟ ᱞᱮᱠᱟᱱ ᱴᱚᱴᱷᱟ ᱠᱚ ᱥᱟᱱᱛᱟᱞ ᱦᱩᱞ ᱨᱮ ᱦᱩᱭ ᱞᱮᱱᱟ᱾ ᱡᱮᱭᱥᱮ ᱱᱚᱛᱮ ᱵᱤᱦᱟᱨ ᱥᱟᱭᱤᱰ ᱮᱢ ᱪᱟᱞᱟᱜᱼᱟ ᱠᱷᱟᱱ ᱯᱤᱨ ᱯᱟᱹᱭᱛᱤ ᱦᱩᱭᱱᱟ, ᱟᱨ ᱱᱚᱛᱮ ᱵᱮᱝᱜᱚᱞ ᱥᱮᱫ ᱦᱩᱭᱱᱟ, ᱥᱟᱭᱛᱷᱤᱭᱟ ᱦᱩᱭᱱᱟ, ᱦᱟᱡᱟᱨᱤᱵᱟᱜᱽ ᱦᱩᱭᱱᱟ, ᱜᱤᱨᱤᱰᱤ ᱦᱩᱭᱱᱟ, ᱵᱤᱨᱵᱷᱩᱢ, ᱟᱭᱢᱟ ᱟᱭᱢᱟ ᱞᱮᱠᱟᱱ ᱴᱚᱴᱷᱟ ᱛᱮ ᱟᱵᱚ ᱥᱟᱱᱛᱟᱞ ᱦᱩᱞ ᱢᱟ ᱱᱤᱛᱚᱜ ᱢᱟ ᱦᱩᱭ ᱞᱮᱱᱟ ᱩᱱᱨᱮ᱾ ᱢᱤᱫᱴᱟᱝ ᱱᱚᱣᱟ ᱦᱚᱸ ᱵᱟᱲᱟᱭᱚᱜ ᱠᱟᱱᱟ ᱡᱮ ᱯᱟᱹᱦᱤᱞ ᱰᱮᱯᱩᱴᱮᱥᱚᱱ ᱞᱮᱠᱟᱛᱮ, ᱱᱤᱛᱟᱜ ᱵᱷᱟᱥᱟᱛᱮ ᱟᱵᱚ ᱡᱩᱫᱤ ᱵᱚᱱ ᱢᱮᱱᱟ ᱰᱮᱯᱩᱴᱮᱥᱚᱱ, ᱛᱚ ᱯᱟᱹᱦᱤᱞ ᱰᱮᱯᱩᱴᱮᱥᱚᱱ ᱞᱮᱠᱟᱛᱮ ᱵᱷᱟᱜᱚᱞᱯᱩᱨ ᱠᱚ ᱪᱟᱞᱟᱣ ᱞᱮᱱᱟ᱾ ᱱᱚᱝᱠᱟᱱᱟᱜ ᱚᱠᱟ ᱦᱤᱞᱳᱜ ᱠᱚ ᱪᱟᱞᱟᱣ ᱞᱮᱱᱟ, ᱱᱚᱝᱠᱟᱱ ᱡᱟᱦᱟᱱ ᱛᱟᱹᱨᱤᱠᱷ ᱵᱟᱰᱟᱭ ᱢᱮᱱᱟᱜᱼᱟ ᱱᱚᱝᱠᱟ? ᱩᱱ ᱚᱠᱛᱮ ᱢᱟ ᱟᱵᱚ ᱛᱮ ᱤᱱᱟᱹᱜ ᱚᱞᱚᱜ ᱯᱟᱲᱦᱟᱜ ᱢᱟ ᱵᱟᱵᱚᱱ ᱛᱟᱦᱮᱸ ᱠᱟᱱ ᱜᱮ᱾ ᱟᱨ ᱟᱵᱚ ᱯᱟᱹᱦᱤᱞ ᱫᱚ ᱚᱞᱚᱜ ᱯᱟᱲᱦᱟᱜ ᱟᱵᱚ ᱵᱟᱵᱚᱱ ᱛᱟᱦᱮᱸ ᱠᱟᱱᱟ, ᱥᱮ ᱟᱵᱚᱨᱮᱱ ᱵᱤᱨ ᱵᱟᱱᱴᱟ ᱦᱚᱸ ᱚᱞᱚᱜ ᱯᱟᱲᱦᱟᱜ ᱫᱚ ᱵᱟᱠᱚ ᱛᱟᱦᱮᱸ ᱠᱟᱱᱟ, ᱞᱮᱠᱤᱱ ᱩᱱᱠᱩᱣᱟᱜ ᱨᱮ ᱦᱩᱫᱤᱥ, ᱜᱮᱭᱟᱱ, ᱵᱤᱪᱟᱹᱨ ᱥᱟᱯᱷᱟ ᱥᱟᱹᱯᱷᱤ ᱟᱨ ᱢᱚᱡᱽ ᱦᱩᱫᱤᱥ ᱵᱤᱪᱟᱹᱨ ᱛᱟᱦᱮᱸ ᱠᱟᱱ ᱛᱟᱠᱚᱣᱟ, ᱥᱚᱢᱟᱡᱽᱫᱟᱨᱤ ᱛᱟᱦᱮᱸ ᱠᱟᱱ ᱛᱟᱠᱚᱣᱟ᱾ ᱚᱱᱟ ᱠᱷᱟᱹᱛᱤᱨ ᱛᱮ ᱟᱵᱚ ᱱᱤᱛᱚᱜ ᱥᱟᱱᱛᱟᱞ ᱦᱩᱞ ᱨᱮᱭᱟᱜ ᱱᱤᱛᱚᱜ ᱯᱚᱨᱤᱱᱟᱢ ᱵᱚᱱ ᱧᱟᱢ ᱠᱟᱜᱼᱟ᱾ ᱟᱫᱚ ᱰᱮᱴ ᱢᱟ ᱥᱮ ᱡᱟᱦᱟᱱᱟᱜ ᱚᱱᱠᱟᱱᱟᱜ ᱢᱟ ᱵᱟᱝ ᱫᱤᱥᱟᱹᱜ ᱠᱟᱱ, ᱥᱮ ᱚᱱᱠᱟᱱᱟᱜ ᱠᱤᱛᱟᱹᱵ ᱨᱮᱦᱚᱸ ᱵᱟᱝ ᱚᱞ ᱟᱠᱟᱱ ᱱᱤᱭᱟᱹ ᱢᱟ, ᱞᱮᱠᱤᱱ ᱟᱵᱚᱣᱟᱜ ᱩᱱᱠᱩ ᱥᱮᱫᱟᱭ ᱟᱵᱚᱨᱮᱱ ᱦᱟᱯᱲᱟᱢ ᱠᱚ ᱢᱤᱫᱴᱮᱱ ᱢᱚᱱᱮ ᱥᱟᱯᱷᱟ ᱛᱟᱦᱮᱸ ᱠᱟᱱ ᱛᱟᱠᱚᱣᱟ ᱟᱨ ᱥᱟᱪᱟᱭ ᱡᱤᱱᱤᱥ ᱨᱮᱭᱟᱜ ᱠᱚ ᱞᱟᱹᱲᱦᱟᱹᱭ ᱠᱟᱱ ᱛᱟᱦᱮᱱᱟ᱾ ᱥᱟᱪᱟᱭ ᱡᱤᱱᱤᱥ ᱨᱮᱭᱟᱜ ᱞᱟᱹᱲᱦᱟᱹᱭ ᱞᱟᱹᱲᱦᱟᱹᱭ ᱛᱮᱜᱮ ᱱᱚᱜᱼᱚᱭ ᱱᱤᱛᱚᱜ ᱟᱵᱚᱣᱟᱜ SPT act ᱦᱩᱭᱱᱟ, ᱥᱮ ᱟᱭᱢᱟ ᱞᱮᱠᱟᱱᱟᱜ ᱟᱵᱚᱣᱟᱜ ᱥᱟᱱᱛᱟᱲ ᱥᱚᱢᱟᱡᱽ ᱱᱤᱛᱚᱜ ᱵᱮᱱᱟᱣ ᱟᱠᱟᱱ ᱛᱟᱵᱚᱱᱟ᱾